ᱥᱟᱱᱟᱢ ᱠᱚᱜᱮ ᱡᱚᱦᱟᱨ᱾ ᱟᱹᱞᱤᱧᱟᱜ ᱥᱮᱪᱮᱫ ᱟᱠᱷᱲᱟ ᱤᱭᱩᱴᱩᱵᱽ ᱪᱮᱱᱮᱞ ᱛᱟᱞᱟᱛᱮ ᱡᱚᱛᱚ ᱦᱚᱲ ᱠᱚᱜᱮ ᱥᱟᱹᱜᱩᱱ ᱫᱟᱨᱟᱢ᱾ ᱛᱚᱵᱮ ᱵᱟᱲᱟᱭ ᱜᱮᱭᱟᱵᱚ, ᱞᱟᱭᱤᱯᱷ ᱥᱴᱨᱟᱜᱚᱞ ᱢᱟᱱᱮ ᱥᱚᱝᱥᱟᱨ ᱨᱮᱵᱚ ᱛᱟᱦᱮᱱᱟ, ᱢᱟᱱᱮ ᱥᱚᱝᱜᱷᱚᱨᱥᱚ ᱠᱟᱛᱮ ᱵᱟᱧᱪᱟᱣ ᱛᱮ ᱦᱩᱭ ᱟᱵᱚᱱᱟ᱾ ᱱᱚᱣᱟ ᱡᱤᱵᱚᱱ ᱨᱮ ᱟᱵᱚ ᱟᱹᱫᱤᱵᱟᱹᱥᱤ ᱠᱚ ᱥᱚᱝᱜᱷᱚᱨᱥᱚᱭᱮᱫᱼᱟ ᱵᱚ ᱩᱱᱟᱹᱜ ᱥᱮᱫᱟᱭ ᱠᱷᱚᱱ, ᱟᱭᱳᱼᱵᱟᱵᱟ ᱠᱚᱨᱮ ᱠᱷᱚᱱ, ᱱᱮᱛᱟᱨ ᱦᱚᱸ ᱜᱤᱫᱽᱨᱟᱹ ᱯᱤᱫᱽᱨᱟᱹ ᱢᱮᱱᱟᱜ ᱵᱚᱱ ᱜᱮᱭᱟ, ᱥᱚᱝᱜᱷᱚᱨᱥᱚ ᱨᱮᱜᱮ ᱢᱮᱱᱟᱜ ᱵᱚᱱᱟ᱾ ᱛᱚᱵᱮ ᱡᱮᱠᱳᱱᱥᱤᱢ ᱥᱚᱝᱜᱷᱚᱨᱥᱚ ᱨᱮᱦᱚᱸ ᱱᱤᱡᱮᱨᱟᱜ ᱥᱟᱧᱪᱟᱣ ᱡᱩᱫᱤ ᱵᱟᱭ ᱛᱟᱦᱮᱱᱟ, ᱱᱤᱡᱮᱨᱟᱜ ᱴᱟᱠᱟ ᱯᱩᱭᱥᱟᱹ ᱡᱩᱫᱤ ᱵᱟᱭ ᱛᱟᱦᱮᱱᱟ, ᱟᱢ ᱵᱟᱢ ᱥᱚᱝᱜᱷᱚᱨᱥᱚ ᱫᱟᱲᱮᱭᱟᱜᱼᱟ, ᱢᱟᱲᱟᱝ ᱥᱮᱫ ᱥᱮᱱᱚᱜ ᱨᱮᱭᱟᱜ ᱩᱯᱟᱭ ᱵᱩᱫᱽᱫᱷᱤ ᱵᱟᱢ ᱧᱟᱢ ᱫᱟᱲᱮᱭᱟᱜᱼᱟ᱾ ᱛᱚᱵᱮ ᱱᱚᱣᱟ ᱠᱚ ᱤᱫᱤ ᱠᱟᱛᱮ ᱟᱵᱚ ᱴᱟᱠᱟ ᱥᱟᱧᱪᱟᱣ ᱱᱤᱦᱟᱹᱛᱤ ᱫᱚᱨᱠᱟᱨ ᱠᱟᱱᱟ᱾ ᱡᱟᱦᱟᱸ ᱞᱮᱠᱟ ᱢᱩᱡ ᱠᱚᱱᱴᱟ ᱠᱚ ᱟᱠᱚ ᱥᱤᱛᱩᱝ ᱫᱤᱱ ᱨᱮ ᱟᱥᱟᱲ ᱫᱤᱱ ᱞᱟᱹᱜᱤᱫ ᱡᱚᱢ ᱧᱩ ᱠᱚ ᱟᱠᱚᱣᱟᱜ ᱵᱷᱩᱜᱟᱹᱜ ᱛᱮᱠᱚ ᱟᱫᱮᱨ ᱡᱚᱝᱟ, ᱥᱟᱧᱪᱟᱣ ᱡᱚᱝᱟ ᱠᱚ ᱟᱥᱟᱲ ᱫᱤᱱ ᱞᱟᱹᱜᱤᱫ᱾ ᱚᱱᱠᱟᱜᱮ ᱟᱵᱚ ᱢᱟ ᱢᱟᱹᱱᱢᱤ ᱦᱚᱯᱚᱱ ᱠᱟᱱᱟ ᱵᱚ᱾ ᱢᱟᱹᱱᱢᱤ ᱦᱚᱯᱚᱱ ᱠᱟᱛᱮ ᱢᱩᱡ ᱠᱟᱱᱴᱟ ᱠᱚ ᱞᱮᱠᱟ ᱟᱵᱚᱣᱟᱜ ᱵᱩᱫᱽᱫᱷᱤ ᱱᱟᱥᱮ ᱦᱚᱸ ᱵᱟᱹᱱᱩᱜᱼᱟ᱾ ᱟᱵᱚ ᱥᱟᱱᱛᱟᱲ ᱦᱚᱯᱚᱱ, ᱟᱵᱚ ᱟᱹᱫᱤᱵᱟᱹᱥᱤ ᱦᱚᱯᱚᱱ ᱧᱮᱞᱚᱜ ᱠᱟᱱᱟ ᱵᱤᱵᱷᱤᱱᱱᱚ ᱵᱮᱢᱟᱨ ᱟᱡᱟᱨ ᱠᱚᱨᱮ, ᱚᱞᱚᱜ ᱯᱟᱲᱦᱟᱣ ᱠᱚᱨᱮ ᱡᱟᱦᱟᱱᱟᱜ ᱚᱥᱩᱵᱤᱫᱷᱟ ᱵᱚᱱ ᱧᱩᱨᱩᱜ ᱠᱟᱱᱟ, ᱴᱟᱠᱟ ᱥᱟᱧᱪᱟᱣ ᱵᱟᱝᱛᱮ ᱟᱵᱚ ᱟᱹᱰᱤ ᱡᱳᱨ ᱚᱥᱩᱵᱤᱫᱷᱟ ᱨᱮᱵᱚᱱ ᱧᱩᱨᱩᱜ ᱠᱟᱱᱟ᱾ ᱡᱟᱦᱟᱸ ᱪᱮ ᱵᱮᱢᱟᱨ ᱠᱚᱨᱮ ᱵᱟᱝ ᱵᱚ ᱨᱟᱱ ᱢᱩᱨᱜᱟᱹᱱ ᱫᱟᱲᱮᱜᱚᱜ ᱠᱟᱱᱟ, ᱚᱞᱚᱜ ᱯᱟᱲᱦᱟᱣ ᱠᱚᱨᱮ ᱵᱟᱝ ᱵᱚ ᱢᱟᱲᱟᱝ ᱫᱟᱲᱮᱭᱟᱜ ᱠᱟᱱᱟ, ᱵᱟᱝ ᱵᱚ ᱥᱮᱱ ᱫᱟᱲᱮᱭᱟᱜ ᱠᱟᱱᱟ, ᱵᱟᱝ ᱵᱚ ᱮᱰᱢᱤᱥᱚᱱ ᱫᱟᱲᱮᱭᱟᱜ ᱠᱟᱱᱟ, ᱟᱨᱦᱚᱸ ᱟᱭᱢᱟ ᱚᱱᱠᱟᱜᱮ ᱟᱹᱰᱤ ᱡᱳᱨ ᱚᱥᱩᱵᱤᱫᱷᱟ ᱨᱮᱵᱚᱱ ᱧᱩᱨᱩᱜ ᱠᱟᱱᱟ᱾ ᱡᱟᱦᱟᱸ ᱪᱮ ᱟᱵᱚ ᱴᱟᱴᱠᱟ ᱡᱩᱫᱤ ᱵᱚ ᱚᱥᱩᱵᱤᱫᱷᱟ ᱜᱚᱫ ᱮᱱᱟ, ᱯᱩᱭᱥᱟᱹ ᱯᱚᱛᱨᱚ ᱫᱚᱨᱠᱟᱨ ᱜᱚᱫ ᱮᱱᱟ, ᱵᱟᱹᱫᱽ ᱵᱟᱹᱭᱦᱟᱹᱲ, ᱢᱮᱨᱚᱢ ᱰᱟᱹᱝᱨᱤ ᱟᱹᱠᱷᱨᱤᱧ ᱠᱟᱛᱮ ᱮᱱᱟᱝ ᱯᱩᱭᱥᱟᱹ ᱴᱟᱠᱟ ᱵᱚ ᱧᱟᱢᱟ᱾ ᱛᱚᱵᱮ ᱢᱤᱫ ᱦᱚᱲ ᱡᱩᱫᱤ ᱟᱵᱚ ᱱᱮᱛᱟᱨ ᱢᱟ ᱴᱟᱠᱟ ᱯᱩᱭᱥᱟᱹ ᱱᱟᱞᱦᱟᱭᱮᱫ ᱠᱷᱟᱱ ᱢᱟ ᱴᱟᱠᱟ ᱯᱩᱭᱥᱟᱹ ᱠᱚ ᱮᱢᱚᱜ ᱠᱟᱱᱟ, ᱟᱵᱚ ᱚᱸᱰᱮ ᱠᱷᱚᱱ ᱜᱮ ᱟᱵᱚ ᱞᱟᱹᱜᱤᱫ ᱥᱟᱧᱪᱟᱣ ᱠᱟᱛᱮ ᱵᱚ ᱫᱚᱦᱚᱭᱟ᱾ ᱡᱩᱫᱤ ᱟᱵᱚ ᱞᱟᱹᱜᱤᱫ ᱥᱟᱧᱪᱟᱣ ᱠᱟᱛᱮ ᱵᱚ ᱫᱚᱦᱚᱭᱟ, ᱮᱱᱠᱷᱟᱱ ᱫᱚ ᱟᱨ ᱢᱤᱫ ᱫᱤᱱ ᱟᱵᱚᱣᱟᱜ ᱠᱟᱹᱢᱤ ᱨᱮᱜᱮ ᱦᱤᱡᱩᱜᱼᱟ᱾ ᱢᱚᱱᱮ ᱠᱚᱨᱚ, ᱢᱤᱫ ᱦᱚᱲ 200 ᱴᱟᱠᱟᱭ ᱱᱟᱞᱦᱟᱭᱮᱜᱼᱟ᱾ ᱚᱱᱟ 200 ᱴᱟᱠᱟ ᱠᱷᱚᱱ ᱜᱮ ᱟᱵᱚ ᱯᱮ ᱴᱷᱮᱱ ᱵᱚ ᱵᱷᱟᱜᱟ᱾ ᱟᱵᱚ ᱯᱮ ᱴᱷᱮᱱ ᱵᱚ ᱵᱷᱟᱜᱽ ᱞᱮᱠᱷᱟᱱ 66 ᱴᱟᱠᱟ ᱠᱟᱛᱮ ᱦᱩᱭᱩᱜᱼᱟ᱾ ᱚᱱᱟ 66 ᱴᱟᱠᱟ ᱯᱮ ᱴᱷᱮᱱ ᱵᱚ ᱵᱷᱟᱜᱽ ᱫᱚ, 66 ᱴᱟᱠᱟ ᱟᱵᱚ ᱡᱟᱦᱟᱸ ᱛᱤᱱᱟᱹᱜ ᱫᱚᱨᱠᱟᱨ ᱥᱟᱢᱚᱜᱽᱨᱤ ᱵᱟᱝ ᱠᱤᱨᱤᱧ ᱞᱮᱠᱷᱟᱱ ᱵᱟᱭ ᱜᱟᱱᱚᱜᱼᱟ, ᱡᱚᱢ ᱧᱩ ᱦᱳ, ᱛᱮᱞᱚ, ᱥᱩᱱᱩᱢ, ᱥᱟᱵᱚᱱ, ᱚᱱᱟ ᱠᱚᱢᱟ ᱱᱤᱦᱟᱹᱛᱤ ᱵᱚ ᱫᱚᱨᱠᱟᱨᱚᱜ ᱜᱮᱭᱟ᱾ ᱛᱚᱵᱮ ᱚᱱᱟ ᱠᱚ ᱞᱟᱹᱜᱤᱫ ᱟᱵᱚᱣᱟᱜ ᱡᱟᱦᱟᱸ ᱛᱤᱱᱟᱹᱜ ᱫᱚᱨᱠᱟᱨ ᱞᱟᱹᱜᱤᱫ, ᱚᱱᱟ ᱞᱟᱹᱜᱤᱫ 66 ᱴᱟᱠᱟ ᱫᱚ ᱛᱟᱦᱮᱱᱟ᱾ ᱟᱨ ᱢᱤᱫ ᱵᱷᱟᱜᱽ 66 ᱴᱟᱠᱟ ᱫᱚ, ᱚᱱᱟ ᱫᱚ ᱡᱟᱦᱟᱸ ᱟᱵᱚᱣᱟᱜ ᱫᱚᱨᱠᱟᱨ ᱢᱮᱱᱟᱜᱼᱟ, ᱚᱱᱟ ᱫᱚᱨᱠᱟᱨ, ᱚᱠᱟ ᱫᱚᱨᱠᱟᱨ ᱚᱱᱟ ᱫᱚᱵᱚ ᱠᱤᱨᱤᱧᱟ, ᱵᱟᱝ ᱫᱚᱨᱠᱟᱨᱟᱜ ᱫᱚ ᱟᱨ ᱢᱤᱫ ᱫᱤᱱ ᱞᱟᱹᱜᱤᱫ ᱵᱚ ᱫᱚᱦᱚᱭᱟ, ᱟᱨ ᱢᱤᱫ ᱫᱤᱱ ᱵᱚ ᱠᱤᱨᱤᱧᱟ ᱢᱮᱱᱛᱮ ᱦᱤᱥᱟᱹᱵ ᱠᱟᱛᱮ ᱚᱱᱟ ᱴᱟᱠᱟ ᱫᱚ ᱚᱱᱟ ᱞᱟᱹᱜᱤᱫ ᱵᱚ ᱫᱚᱦᱚᱭᱟ᱾ ᱟᱨ ᱡᱟᱦᱟᱸ 66 ᱴᱟᱠᱟ ᱥᱟᱨᱮᱡ ᱮᱱᱟ, ᱚᱱᱟ 66 ᱴᱟᱠᱟ ᱫᱚ ᱡᱟᱦᱟᱸ ᱩᱯᱟᱭ ᱛᱮᱜᱮ, ᱱᱮᱛᱟᱨ ᱢᱟ ᱵᱮᱝᱠ ᱦᱳ, ᱯᱳᱥᱴᱟᱞ ᱦᱳ, ᱵᱤᱵᱷᱤᱱᱱᱚ ᱩᱯᱟᱭ ᱛᱮᱜᱮ ᱵᱤᱵᱷᱤᱱᱱᱚ ᱥᱚᱝᱥᱛᱷᱟ ᱢᱮᱱᱟᱜᱼᱟ ᱫᱚᱦᱚᱭ ᱞᱟᱹᱜᱤᱫ᱾ ᱱᱤᱡᱮᱨ ᱴᱷᱮᱱ ᱦᱚᱸ ᱚᱱᱟ ᱴᱟᱠᱟ ᱵᱚ ᱫᱚᱦᱚ ᱫᱟᱲᱮᱭᱟᱜᱼᱟ᱾ ᱛᱚᱵᱮ ᱚᱱᱟ ᱴᱟᱠᱟ ᱱᱤᱦᱟᱹᱛᱤ ᱫᱚᱦᱚᱭ ᱞᱟᱹᱜᱤᱫ ᱵᱚ ᱪᱮᱥᱴᱟᱭᱟ᱾ ᱡᱩᱫᱤ ᱴᱟᱠᱟ ᱫᱚᱦᱚ ᱠᱟᱛᱮ ᱵᱚ, ᱚᱱᱟ ᱵᱷᱚᱵᱤᱥᱥᱚᱛ ᱟᱵᱚᱣᱟᱜ ᱠᱟᱹᱢᱤ ᱨᱮᱜᱮ ᱦᱤᱡᱩᱜᱼᱟ᱾ ᱟᱵᱚᱨᱤᱱ ᱟᱹᱫᱤᱵᱟᱹᱥᱤ ᱥᱚᱢᱟᱡᱽ ᱨᱤᱱ ᱟᱵᱚ ᱦᱚᱲ ᱠᱚ ᱱᱚᱣᱟ ᱤᱫᱤ ᱠᱟᱛᱮ ᱚᱠᱚᱭ ᱦᱚᱸ ᱱᱟᱥᱮ ᱦᱚᱸ ᱵᱟᱠᱚ ᱪᱤᱱᱛᱟᱹ ᱫᱷᱟᱨᱟᱭᱮᱫᱼᱟ᱾ ᱡᱟᱦᱟᱸᱭ ᱥᱚᱦᱚᱨ ᱵᱟᱡᱟᱨ ᱠᱚᱨᱮ ᱢᱮᱱᱟᱜ ᱠᱚᱣᱟ, ᱩᱱᱠᱩ ᱫᱚ ᱯᱟᱞᱮ ᱠᱚ ᱪᱤᱱᱛᱟᱹᱭᱮᱫᱼᱟ, ᱴᱟᱠᱟ ᱫᱚᱦᱚᱭ ᱞᱟᱹᱜᱤᱫ ᱠᱚ ᱪᱤᱱᱛᱟᱹᱭᱮᱫᱼᱟ᱾ ᱤᱠᱷᱟᱹᱱ ᱥᱟᱹᱭ ᱯᱩᱲᱤᱥᱟᱹ ᱴᱚᱞᱟ ᱠᱚᱨᱮ ᱡᱟᱦᱟᱸ ᱟᱹᱛᱩ ᱫᱤᱥᱚᱢ ᱠᱚᱨᱮ ᱢᱮᱱᱟᱜ ᱵᱚᱱᱟ, ᱟᱵᱚ ᱧᱮᱞᱚᱜ ᱠᱟᱱᱟ ᱩᱱᱠᱩ ᱞᱟᱹᱜᱤᱫ ᱟᱹᱰᱤ ᱚᱥᱩᱵᱤᱫᱷᱟᱹ, ᱴᱟᱠᱟ ᱠᱷᱟᱹᱛᱤᱨ ᱟᱹᱰᱤ ᱚᱥᱩᱵᱤᱫᱷᱟᱹ ᱦᱩᱭᱩᱜ ᱠᱟᱱᱟ᱾ ᱢᱩᱞᱞᱚᱵᱟᱱ ᱡᱤᱵᱚᱱ ᱨᱳᱜᱽ ᱵᱮᱢᱟᱨ ᱟᱡᱟᱨ ᱛᱮ ᱪᱟᱞᱟᱣ ᱜᱤᱰᱤᱜ ᱠᱟᱱᱟ᱾ ᱛᱚᱵᱮ ᱡᱟᱦᱟᱱᱟᱜ ᱜᱮ ᱵᱟᱹᱫᱽ ᱵᱟᱹᱭᱦᱟᱹᱲ ᱥᱤᱢ ᱢᱮᱨᱚᱢ ᱵᱟᱝ ᱟᱹᱠᱷᱨᱤᱧ ᱞᱮᱠᱚ ᱠᱷᱟᱱ ᱴᱟᱠᱟ ᱵᱟᱝ ᱵᱚ ᱧᱟᱢᱮᱜᱼᱟ᱾ ᱛᱚᱵᱮ ᱟᱵᱚᱣᱟᱜ ᱵᱷᱩᱞ ᱥᱟᱧᱪᱟᱣ ᱵᱟᱹᱱᱩᱜ ᱠᱟᱱ ᱠᱷᱟᱹᱛᱤᱨ ᱛᱮᱦᱮᱧ ᱱᱩᱱᱟᱹᱜ ᱚᱥᱩᱵᱤᱫᱷᱟ ᱨᱮᱵᱚ ᱯᱟᱲᱟᱜ ᱠᱟᱱᱟ᱾ ᱛᱚᱵᱮ ᱡᱚᱛᱚ ᱦᱚᱲ ᱜᱮ ᱥᱟᱧᱪᱟᱣ ᱨᱮᱭᱟᱜ ᱢᱚᱱᱳᱵᱨᱤᱛᱛᱤ ᱵᱚ ᱫᱚᱦᱚᱭ ᱢᱟ᱾ ᱫᱤᱱᱟᱹᱠᱩ ᱠᱚᱢ ᱥᱮ ᱠᱚᱢ ᱯᱮ ᱵᱷᱟᱜᱽ ᱵᱟᱝ ᱨᱮᱦᱚᱸ ᱤᱱᱠᱚᱢ ᱨᱮᱭᱟᱜ ᱯᱮ ᱵᱷᱟᱜᱽ ᱵᱟᱝ ᱠᱟᱛᱮ ᱨᱮᱦᱚᱸ ᱠᱚᱢ ᱥᱮ ᱠᱚᱢ 20-30 ᱴᱟᱠᱟ ᱠᱟᱛᱮ ᱡᱩᱫᱤ ᱵᱚ ᱫᱚᱦᱚᱭᱟ, ᱮᱱᱠᱷᱟᱱ ᱟᱵᱚ ᱞᱟᱹᱜᱤᱫ ᱚᱱᱟ ᱵᱚᱨᱥᱚ ᱯᱩᱨᱟᱹᱜ ᱛᱮ ᱟᱹᱰᱤᱜᱟᱱ ᱦᱩᱭᱩᱜᱼᱟ᱾ ᱠᱤᱱᱛᱩ ᱴᱟᱠᱟ ᱥᱚᱧᱪᱚᱭ ᱨᱮᱭᱟᱜ ᱢᱚᱱᱳᱵᱨᱤᱛᱛᱤ ᱱᱤᱦᱟᱹᱛᱤ ᱫᱚᱨᱠᱟᱨ᱾ ᱴᱟᱠᱟ ᱵᱚ ᱥᱚᱧᱪᱚᱭ ᱞᱮ ᱮᱱᱟᱝ ᱵᱷᱚᱵᱤᱥᱥᱚᱛ ᱡᱤᱵᱚᱱ ᱟᱵᱚᱣᱟᱜ ᱩᱡᱽᱡᱚᱞᱢᱚᱭ ᱦᱩᱭᱩᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ, ᱱᱮᱦᱚᱨ ᱟᱵᱚ ᱡᱚᱛᱚ ᱦᱚᱲ ᱴᱟᱠᱟ ᱥᱚᱧᱪᱚᱭ ᱨᱮᱭᱟᱜ ᱢᱚᱱᱳᱵᱨᱤᱛᱛᱤ ᱫᱚᱦᱚ ᱠᱟᱛᱮ ᱴᱟᱠᱟ ᱵᱚ ᱥᱚᱧᱪᱚᱭ ᱢᱟ ᱟᱨ ᱵᱷᱚᱵᱤᱥᱥᱚᱛ ᱡᱤᱵᱚᱱ ᱟᱵᱚ ᱩᱡᱽᱡᱚᱞ ᱢᱟᱵᱚ᱾ ᱟᱹᱞᱤᱧᱟᱜ ᱪᱮᱱᱮᱞ ᱞᱟᱭᱤᱠ, ᱥᱟᱵᱥᱠᱨᱟᱭᱤᱵ ᱟᱨ ᱠᱚᱢᱮᱱᱴ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾